ᱱᱚᱣᱟ ᱫᱚ ᱱᱟᱦᱟᱜ ᱤᱭᱟᱹ ᱠᱟᱱᱟ ᱛᱟᱵᱚ, ᱪᱮᱫ ᱠᱚ ᱢᱮᱱᱟ, DAP ᱱᱟᱦᱟᱜ, ᱚᱱᱟ ᱫᱚ ᱦᱩᱭᱩᱜ ᱠᱟᱱᱟ ᱤᱭᱩᱨᱤᱭᱟ᱾ ᱥᱟᱨᱟ ᱠᱟᱛᱷᱟ ᱡᱩᱫᱤᱧ ᱞᱟᱹᱭᱟ, ᱱᱚᱣᱟ ᱦᱚᱸ ᱛᱟᱵᱚ ᱵᱮᱸᱜᱟᱲ ᱵᱤᱞᱟᱹᱛᱤ ᱞᱮᱠᱟᱜᱮ, ᱢᱟᱱᱮ, ᱴᱷᱤᱠ ᱨᱮᱴ ᱫᱚ ᱵᱟᱭ ᱛᱟᱦᱮᱱᱟ, ᱚᱠᱟ ᱡᱚᱦᱚᱜ ᱪᱚ ᱠᱚᱢᱚᱜᱼᱟ, ᱚᱠᱟ ᱡᱚᱦᱚᱜ ᱪᱚ ᱰᱷᱮᱨᱚᱜᱼᱟ ᱛᱟᱵᱚ᱾ ᱱᱮᱛᱟᱨ ᱫᱷᱟᱹᱵᱤᱡ ᱛᱮᱦᱚᱸ ᱛᱟᱵᱚ ᱞᱟᱡᱟᱜ ᱵᱟᱝ ᱪᱟᱵᱟ ᱟᱠᱟᱱ ᱜᱮᱭᱟ, ᱞᱟᱡᱟᱜ ᱫᱷᱟᱨᱟᱜ ᱜᱮ ᱛᱟᱵᱚ᱾ ᱛᱟᱵᱚ ᱱᱚᱜᱼᱚ ᱱᱚᱝᱠᱟ ᱚᱲᱟᱜ ᱨᱮᱜᱮ ᱢᱮᱱᱟᱜ ᱞᱮᱭᱟ, ᱟᱨ ᱚᱲᱟᱜ ᱨᱮ ᱢᱮᱱᱟᱜ ᱞᱮ ᱛᱮ ᱯᱟᱞᱮ ᱱᱟᱦᱟᱜ ᱵᱚ ᱢᱮᱱᱮᱫᱼᱟ, ᱚᱠᱚᱭ ᱠᱚᱪᱚ ᱱᱟᱦᱟᱜ ᱵᱚ ᱵᱷᱟᱹᱵᱤᱭᱟ ᱡᱮ ᱵᱟᱝ ᱵᱟᱹᱫᱽ ᱠᱟᱹᱢᱤ ᱠᱚᱠᱚ ᱪᱟᱵᱟ ᱠᱮᱜᱼᱟ᱾ ᱟᱨ ᱵᱟᱹᱫᱽ ᱠᱟᱹᱢᱤ ᱠᱚᱫᱚ ᱵᱟᱞᱮ ᱪᱟᱵᱟ ᱟᱠᱟᱫᱼᱟ, ᱱᱚᱜᱼᱚ ᱱᱚᱝᱠᱟ ᱚᱲᱟᱜ ᱨᱮᱜᱮ ᱢᱮᱱᱟᱜ ᱞᱮᱭᱟ᱾ ᱵᱟᱹᱦᱩ ᱛᱟᱹᱠᱤᱱ ᱱᱚᱜᱼᱚ ᱱᱚᱛᱮ ᱨᱮ ᱚᱱᱟ ᱪᱮᱫ ᱠᱚᱪᱚ ᱠᱤᱱ ᱥᱟᱞᱟᱭᱮᱫᱼᱟ ᱠᱤᱱ, ᱚᱱᱠᱟ ᱜᱷᱟᱥ ᱠᱚ᱾ ᱪᱮᱫ ᱮᱢ ᱥᱟᱞᱟᱭᱟ? ᱚᱱᱟ ᱜᱷᱟᱥ ᱠᱚ? ᱦᱳᱭ᱾ ᱛᱚ, ᱱᱚᱜᱼᱚ ᱱᱚᱝᱠᱟ ᱵᱟᱹᱦᱩ ᱟᱨ ᱵᱤᱴᱤ ᱫᱚ ᱱᱟᱦᱟᱜ ᱜᱷᱟᱥ ᱠᱤᱱ ᱥᱟᱞᱟᱭᱮᱫᱼᱟ, ᱟᱨ ᱱᱩᱠᱤᱱ ᱫᱚ ᱱᱟᱦᱟᱜ ᱵᱟᱹᱨᱩ ᱟᱹᱜᱩ ᱠᱤᱱ ᱪᱟᱞᱟᱜᱼᱟ᱾ ᱟᱨ ᱵᱟᱹᱨᱩ ᱱᱟᱦᱟᱜ ᱠᱤᱱ ᱟᱹᱜᱩ ᱞᱮᱠᱷᱟᱱ ᱵᱟᱹᱨᱩ ᱱᱟᱦᱟᱜ ᱵᱚᱱ ᱧᱮᱞ ᱧᱚᱜᱟ, ᱟᱨ ᱤᱧ ᱫᱚ ᱛᱟᱵᱚᱧ ᱪᱟᱞᱟᱜᱼᱟ ᱥᱟᱨᱚ ᱟᱹᱜᱩ᱾ ᱥᱟᱨᱚ ᱟᱹᱜᱩ ᱱᱟᱦᱟᱜ ᱤᱧ ᱪᱟᱞᱟᱜᱼᱟ, ᱛᱟᱵᱚ ᱥᱟᱨᱚ ᱱᱟᱦᱟᱜ ᱤᱧ ᱟᱹᱜᱩ ᱞᱮᱠᱷᱟᱱᱤᱧ ᱧᱮᱞ ᱧᱚᱜ ᱦᱚᱪᱚ ᱵᱚᱱᱟ᱾ ᱟᱫᱚ ᱚᱸᱰᱮ ᱠᱚᱫᱚ ᱱᱟᱦᱟᱜ ᱱᱚᱝᱠᱟ ᱵᱷᱤᱰᱤᱭᱳ ᱠᱚᱫᱚᱧ ᱵᱷᱤᱰᱤᱭᱳ ᱵᱟᱲᱟᱭᱟ ᱪᱮ ᱱᱟᱦᱟᱜ ᱵᱟᱝᱟ, ᱟᱨ ᱵᱟᱠᱷᱟᱱ ᱱᱟᱦᱟᱜ ᱱᱮᱛᱟᱨ ᱫᱷᱟᱹᱵᱤᱡ ᱛᱮᱦᱚᱸ ᱛᱟᱵᱚ ᱞᱟᱡᱟᱜ ᱵᱟᱝ ᱪᱟᱵᱟ ᱟᱠᱟᱱ ᱜᱮᱭᱟ, ᱞᱟᱡᱟᱜ ᱫᱷᱟᱨᱟᱜ ᱜᱮ ᱛᱟᱵᱚ᱾ ᱡᱟᱦᱟᱸ ᱡᱟᱭᱜᱟ ᱠᱚᱨᱮ, ᱢᱟᱱᱮ, ᱮᱴᱟᱜ ᱡᱟᱭᱜᱟ ᱠᱚᱨᱮ ᱚᱱᱠᱟ ᱵᱟᱠᱷᱟᱱ ᱥᱟᱸᱜᱮ ᱦᱚᱲ ᱥᱟᱢᱟᱝ ᱠᱚᱨᱮ, ᱚᱱᱠᱟ ᱦᱟᱴ ᱠᱚᱨᱮ ᱵᱟᱠᱷᱟᱱ ᱫᱚ ᱡᱟᱛᱨᱟ ᱯᱟᱛᱟ ᱠᱚᱨᱮ ᱞᱟᱡᱟᱣ ᱫᱷᱟᱨᱟᱜ ᱜᱤᱧ᱾ ᱟᱨ ᱱᱤᱛᱚᱜ ᱦᱚᱸ ᱛᱟᱵᱚ ᱱᱚᱰᱮ ᱵᱷᱤᱰᱤᱭᱳᱧ ᱵᱮᱱᱟᱣᱮᱫᱼᱟ, ᱚᱠᱚᱭ ᱠᱚᱪᱚ ᱠᱚ ᱠᱚᱭᱚᱜ ᱵᱟᱲᱟᱭᱤᱧᱟ, ᱩᱱᱠᱩᱣᱟᱜ ᱢᱮᱫᱦᱟ ᱛᱟᱵᱚᱧ ᱠᱚᱭᱚᱜ ᱧᱮᱞ ᱧᱟᱢ ᱠᱟᱜ ᱠᱷᱟᱱ ᱫᱚ ᱟᱹᱰᱤ ᱡᱳᱨᱤᱧ ᱞᱟᱡᱟᱜᱼᱟ᱾ ᱡᱚᱦᱟᱨ ᱜᱮ, ᱛᱮᱦᱮᱧᱟᱜ ᱱᱚᱣᱟ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱢᱮᱱ ᱠᱚ ᱛᱟᱦᱮᱸ ᱵᱚᱧ ᱦᱤᱲᱤᱧ ᱪᱟᱵᱟᱭᱮᱫᱼᱟ᱾ ᱱᱚᱝᱠᱟ ᱡᱩᱫᱤ ᱢᱤᱫ ᱫᱤᱱ ᱪᱷᱟᱲᱟ, ᱵᱟᱨᱥᱤᱧ ᱪᱷᱟᱲᱟ ᱚᱱᱠᱟ ᱡᱩᱫᱤᱧ ᱪᱷᱟᱲᱟ ᱟᱠᱟᱫ ᱵᱷᱤᱰᱤᱭᱳ ᱵᱮᱱᱟᱣ ᱠᱚ, ᱮᱱᱠᱷᱟᱱ ᱫᱚ ᱢᱮᱱ ᱠᱚᱧ ᱦᱤᱲᱤᱧᱟ ᱛᱟᱵᱚ, ᱪᱮᱫ ᱠᱚᱧ ᱢᱮᱱᱟ, ᱪᱮᱫ ᱠᱚᱫᱚ ᱵᱟᱝ᱾ ᱟᱫᱚ ᱟᱹᱰᱤ ᱜᱷᱟᱹᱲᱤᱡ ᱫᱚ ᱵᱟᱹᱧ ᱞᱟᱹᱭ ᱛᱟᱵᱚᱱᱟ᱾ ᱱᱚᱜᱼᱚ ᱱᱚᱛᱮ ᱱᱟᱦᱟᱜ ᱥᱟᱭᱠᱮᱞ ᱠᱤᱱ ᱟᱹᱜᱩᱭᱟ᱾ ᱮᱱᱟᱝ ᱛᱟᱵᱚ ᱜᱟᱹᱰᱤ ᱵᱟᱞᱟᱧ ᱢᱮᱛᱟᱫ ᱠᱚ ᱛᱟᱦᱮᱸᱫ, ᱜᱟᱹᱰᱤ ᱵᱟᱞᱟ ᱦᱚᱸ ᱛᱤᱨᱮ ᱪᱚ ᱩᱴᱷᱟᱹᱣ ᱮᱱᱟ᱾ ᱤᱧ ᱢᱟ ᱥᱮᱛᱟᱜ ᱨᱮ ᱛᱟᱵᱚ ᱥᱮᱫ ᱤᱧ ᱪᱟᱞᱟᱣ ᱞᱮᱱ ᱛᱟᱦᱮᱸᱫ᱾ ᱟᱫᱚ ᱠᱟᱛᱷᱟ ᱜᱮ ᱱᱟᱦᱟᱜ ᱤᱧ ᱞᱟᱹᱭᱟᱵᱚᱱ ᱠᱟᱱᱟ, ᱪᱮᱫ ᱠᱚᱧ ᱧᱮᱞ ᱦᱚᱪᱚ ᱵᱚᱱᱟ, ᱚᱱᱟ ᱫᱚ ᱱᱟᱦᱟᱜ ᱯᱚᱨᱮ ᱛᱮ ᱱᱟᱦᱟᱜ ᱡᱟᱦᱟᱸᱭ ᱠᱚ ᱱᱟᱦᱟᱜ ᱵᱷᱤᱰᱤᱭᱳ ᱱᱟᱦᱟᱜ ᱵᱚᱱ ᱧᱮᱞ ᱢᱩᱪᱟᱹᱫᱟ, ᱩᱱᱠᱩ ᱠᱚ ᱱᱟᱦᱟᱜ ᱵᱟᱲᱟᱭ ᱜᱮᱭᱟ ᱪᱮᱫ ᱠᱚᱧ ᱧᱮᱞ ᱦᱚᱪᱚ ᱵᱚᱱᱟ ᱢᱮᱱᱛᱮ᱾ ᱟᱨ ᱵᱟᱹᱦᱩ ᱛᱟᱹᱠᱤᱱ ᱫᱚ ᱱᱤᱛᱚᱜ ᱵᱟᱹᱨᱩ ᱜᱮ ᱱᱟᱦᱟᱜ ᱠᱤᱱ ᱪᱟᱞᱟᱜ ᱠᱟᱱᱟ᱾ ᱟᱨ ᱛᱮᱦᱮᱧ ᱫᱚ ᱛᱟᱵᱚᱱ ᱱᱩᱠᱤᱱ ᱦᱚᱸᱧ ᱵᱚᱨᱟᱛ ᱮᱫ ᱠᱤᱱᱟ ᱢᱮᱨᱚᱢ ᱜᱩᱯᱤ᱾ ᱦᱮᱸ, ᱛᱤᱱᱟᱹᱜ 11ᱴᱟ ᱵᱟᱡᱟᱜ ᱠᱟᱱᱟ ᱱᱤᱛᱚᱜ ᱫᱷᱟᱹᱵᱤᱡ ᱛᱮ ᱢᱮᱨᱚᱢ ᱟᱹᱣᱨᱤ ᱱᱟᱦᱟᱜ ᱞᱮ ᱨᱟᱲᱟ ᱠᱚᱜᱮᱭᱟ᱾ ᱢᱮᱨᱚᱢ ᱛᱟᱵᱚᱱ ᱱᱚᱝᱠᱟ ᱢᱮᱱᱟᱜ ᱠᱚᱣᱟ ᱮᱠᱫᱚᱢ ᱛᱚᱞ ᱨᱮᱜᱮ, ᱮᱠᱫᱚᱢ ᱢᱮᱜ ᱢᱮᱜ ᱠᱚ ᱨᱟᱜᱮᱜᱼᱟ ᱩᱱᱠᱩ ᱚᱸᱰᱮ᱾ ᱟᱨ ᱱᱚᱜᱼᱚ ᱱᱚᱛᱮ ᱨᱮ ᱱᱚᱜᱼᱚᱭ ᱠᱩᱸᱫᱽᱨᱤ ᱡᱷᱟᱴᱟ ᱛᱟᱵᱚᱱ, ᱱᱚᱣᱟ ᱢᱟᱲᱟᱝ ᱠᱷᱚᱱᱤᱧ ᱫᱮᱠᱷᱟᱣ ᱟᱠᱟᱫ ᱵᱚᱱᱟ, ᱱᱚᱜᱼᱚ ᱱᱚᱝᱠᱟ ᱵᱟᱨᱭᱟ ᱯᱮᱭᱟ ᱡᱚ ᱟᱠᱟᱱᱟ᱾ ᱟᱨ ᱵᱟᱨ ᱯᱮ ᱡᱮᱠᱷᱟ ᱞᱮ ᱡᱚᱢ ᱜᱚᱫ ᱠᱮᱜᱼᱟ ᱚᱱᱟ ᱠᱩᱸᱫᱽᱨᱤ ᱠᱚᱦᱚᱸ᱾ ᱟᱨ ᱚᱱᱠᱟ ᱪᱮᱫ ᱠᱚᱪᱚ ᱟᱹᱰᱤᱜᱟᱱ ᱦᱟᱱᱛᱮ ᱨᱮ ᱨᱚᱦᱚᱭ ᱠᱟᱱᱟ, ᱱᱚᱛᱮ ᱫᱚ ᱛᱚ ᱵᱟᱹᱧ ᱧᱮᱞ ᱦᱚᱪᱚ ᱟᱠᱟᱫ ᱵᱚᱱᱟ᱾ ᱚᱱᱛᱮ ᱨᱮ ᱵᱮᱸᱜᱟᱲ ᱠᱚ, ᱵᱷᱩᱸᱰᱤ ᱠᱚ, ᱪᱮᱫ ᱠᱚᱪᱚ ᱨᱚᱦᱚᱭ ᱠᱟᱱᱟ᱾ ᱵᱷᱩᱸᱰᱤ ᱛᱚ ᱵᱟᱭ ᱚᱢᱚᱱ ᱞᱮᱱᱟ᱾ ᱪᱟᱞᱟᱜ ᱠᱟᱱᱟ ᱵᱤᱱ? ᱦᱚᱸ᱾ ᱟᱨ ᱵᱟᱹᱦᱩ ᱛᱟᱹᱠᱤᱱ ᱫᱚᱠᱤᱱ ᱪᱟᱞᱟᱜ ᱠᱟᱱᱟ ᱦᱟᱱᱛᱮ ᱵᱟᱹᱨᱩ ᱡᱚᱢ᱾ ᱛᱮᱦᱮᱧ ᱠᱟᱹᱡ ᱵᱟᱹᱨᱩ ᱡᱚᱢ ᱧᱚᱜ ᱦᱩᱭᱩᱜᱼᱟ᱾ ᱚᱱᱟ ᱫᱚ ᱢᱩᱪᱟᱹᱫ ᱡᱚᱢ᱾ ᱟᱨ ᱦᱟᱱᱛᱮ ᱫᱚ ᱱᱟᱦᱟᱜ ᱛᱟᱵᱚ ᱵᱟᱭ ᱧᱟᱢᱚᱜᱼᱟ, ᱟᱨ ᱤᱧ ᱦᱚᱧ ᱩᱴᱷᱟᱹᱣ ᱩᱛᱟᱹᱨᱚᱜᱼᱟ ᱦᱟᱱᱛᱮ ᱥᱟᱨᱚ ᱟᱹᱜᱩ ᱛᱟᱵᱚ᱾ ᱥᱟᱨᱚ ᱫᱚᱠᱟᱱ ᱪᱟᱞᱟᱣ ᱠᱟᱛᱮ ᱛᱟᱵᱚ ᱥᱟᱨᱚ ᱟᱹᱜᱩ ᱦᱩᱭᱱᱟ, ᱟᱨ ᱥᱟᱭᱠᱮᱞ ᱛᱮ ᱯᱩᱨᱟᱹ ᱚᱲᱟᱜ ᱫᱷᱟᱹᱵᱤᱡ ᱛᱟᱵᱚ ᱵᱤᱱ ᱴᱷᱮᱞᱟᱣ ᱟᱹᱜᱩ ᱠᱮᱜᱼᱟ᱾ ᱟᱨ ᱱᱚᱜᱼᱚᱭ ᱱᱟᱦᱟᱜ ᱡᱟᱦᱟᱸ ᱵᱚᱱ ᱧᱮᱞᱮᱜᱼᱟ ᱱᱚᱰᱮ ᱛᱟᱵᱚ, ᱱᱚᱣᱟ ᱱᱟᱦᱟᱜ ᱥᱟᱨᱚ, ᱟᱨ ᱱᱚᱜᱼᱚ ᱱᱟ, ᱱᱚᱣᱟ ᱫᱚ ᱱᱟᱦᱟᱜ ᱤᱭᱟᱹ ᱠᱟᱱᱟ ᱛᱟᱵᱚ, ᱪᱮᱫ ᱠᱚ ᱢᱮᱱᱟ, DAP ᱱᱟᱦᱟᱜ ᱛᱟᱵᱚ᱾ ᱱᱚᱣᱟ ᱦᱚᱸ ᱱᱚᱢᱵᱚᱨ ᱟᱠᱟᱫ ᱫᱚᱠᱚ, ᱱᱮᱛᱟᱨ ᱡᱚᱛᱚᱣᱟᱜ ᱠᱚ ᱱᱚᱢᱵᱚᱨᱚᱜ ᱠᱟᱱᱟ᱾ ᱱᱚᱜᱼᱚᱭ ᱛᱤᱱᱟᱹᱜ 1846 ᱥᱮ ᱛᱤᱱᱟᱹᱜ, ᱱᱚᱜᱼᱚ ᱱᱚᱝᱠᱟ᱾ ᱚᱱᱟ ᱛᱟᱵᱚ DAP ᱠᱟᱱᱟ᱾ ᱛᱟᱨᱯᱚᱨᱮ ᱱᱚᱰᱮ ᱵᱷᱟᱨᱚᱛ ᱥᱚᱨᱠᱟᱨ ᱥᱮ ᱪᱮᱫ ᱠᱚ ᱚᱞ ᱟᱠᱟᱫ, ᱵᱷᱟᱨᱚᱛ ᱥᱚᱨᱠᱟᱨ ᱫᱟᱨᱟ ᱟᱫᱷᱤ ᱥᱟᱰᱤᱥ ᱥᱮ ᱪᱮᱫ ᱠᱚ ᱚᱞ ᱟᱠᱟᱫᱼᱟ, ᱵᱟᱹᱧ ᱯᱟᱲᱦᱟᱣ ᱫᱟᱲᱮᱭᱟᱜ ᱠᱟᱱ ᱛᱟᱵᱚᱱᱟ᱾ ᱱᱚᱜᱼᱚ ᱱᱟ ᱪᱮᱫ ᱠᱟᱱ ᱪᱚ, ᱚᱱᱟ ᱦᱩᱭᱩᱜ ᱠᱟᱱᱟ ᱛᱤᱱᱟᱹᱜ, ᱢᱟᱱᱮ, 1083 ᱯᱩᱭᱥᱟᱹ ᱯᱨᱟᱯᱛᱤ ᱵᱟᱨᱮ ᱛᱟᱵᱚ᱾ ᱛᱟᱨᱯᱚᱨᱮ ᱱᱚᱰᱮ ᱪᱮᱫ ᱪᱮᱫ ᱠᱚ ᱚᱞ ᱟᱠᱟᱫᱼᱟ, ᱚᱫᱷᱤᱠᱚᱛᱛᱚᱢ ᱫᱣᱟᱨᱟ ᱢᱩᱞᱞᱚ ᱥᱚᱵᱷᱤᱠᱟᱨ ᱥᱚᱦᱤᱛ ᱱᱚᱰᱮ ᱛᱟᱵᱚ ᱚᱞ ᱟᱠᱟᱫᱼᱟ ᱠᱚ 1350 ᱯᱨᱟᱯᱛᱤ ᱵᱟᱨᱮ᱾ ᱛᱟᱨᱯᱚᱨᱮ ᱱᱚᱰᱮ ᱪᱮᱫ ᱠᱚᱪᱚ ᱠᱚ ᱚᱞ ᱟᱠᱟᱫᱼᱟ, 27 ᱴᱟᱠᱟ, ᱚᱠᱟ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ ᱛᱟᱵᱚ᱾ ᱚᱠᱚᱭ ᱠᱷᱚᱱᱟᱜ ᱱᱚᱣᱟ ᱤᱫᱤ ᱠᱟᱛᱮ ᱱᱟᱦᱟᱜ ᱯᱮ ᱵᱟᱲᱟᱭ ᱠᱷᱟᱱ ᱱᱟᱦᱟᱜ ᱵᱷᱟᱹᱜᱤ ᱥᱟᱺᱦᱤᱡ ᱛᱟᱵᱚ ᱞᱟᱹᱭ ᱯᱮ᱾ ᱟᱨ ᱱᱚᱜᱼᱚ ᱱᱚᱣᱟ ᱛᱟᱵᱚ ᱦᱩᱭᱩᱜ ᱠᱟᱱᱟ ᱛᱤᱱᱟᱹᱜ, ᱱᱚᱣᱟ ᱦᱚᱸ ᱚᱱᱠᱟ ᱜᱮ ᱛᱟᱵᱚ ᱚᱞ ᱟᱠᱟᱫ ᱠᱚ ᱱᱚᱰᱮ ᱛᱤᱱᱟᱹᱜ, 1411 ᱴᱟᱠᱟ, ᱦᱮᱸ, 2411 ᱴᱟᱠᱟ 52 ᱯᱩᱭᱥᱟᱹ ᱪᱮᱫ ᱪᱚ ᱠᱚ ᱚᱞ ᱟᱠᱟᱫᱼᱟ᱾ ᱛᱟᱨᱯᱚᱨᱮ ᱱᱚᱰᱮ ᱦᱚᱸ ᱚᱱᱠᱟ ᱜᱮ ᱠᱚ ᱚᱞ ᱟᱠᱟᱫᱼᱟ, ᱵᱷᱟᱨᱚᱛ ᱥᱚᱨᱠᱟᱨ ᱫᱣᱟᱨᱟ ᱥᱚᱵᱽᱰᱤᱵᱷᱤᱡᱚᱱ ᱥᱮ ᱪᱮᱫ ᱠᱚ, ᱵᱟᱹᱧ ᱯᱟᱲᱦᱟᱣ ᱫᱟᱲᱮᱭᱟᱜ ᱠᱟᱱ ᱛᱟᱵᱚᱱᱟ ᱱᱚᱰᱮ᱾ ᱛᱟᱨᱯᱚᱨᱮ ᱱᱚᱰᱮ 2145 ᱴᱟᱠᱟ 2 ᱯᱩᱭᱥᱟᱹ ᱯᱨᱟᱯᱛᱤ ᱵᱟᱨᱮ ᱱᱚᱰᱮ ᱠᱚ ᱚᱞ ᱟᱠᱟᱫᱼᱟ, ᱪᱮᱫ ᱚᱱᱟ ᱞᱟᱛᱟᱨ ᱨᱮ ᱚᱱᱠᱟ ᱜᱮ 266.50 ᱯᱩᱭᱥᱟᱹ᱾ ᱱᱚᱜᱼᱚᱭ ᱛᱟᱵᱚ᱾ ᱟᱨ ᱱᱚᱣᱟ ᱞᱟᱛᱟᱨ ᱨᱮᱱᱟᱜ 5 ᱴᱟᱠᱟ 92, ᱚᱱᱟ ᱪᱮᱫ ᱠᱚᱪᱚᱝ ᱟᱹᱰᱤ ᱜᱟᱱ ᱦᱚᱸ ᱛᱟᱵᱚ ᱵᱟᱹᱧ ᱯᱟᱲᱦᱟᱣ ᱟᱠᱟᱱ ᱫᱚ, ᱵᱟᱹᱧ ᱴᱷᱤᱠᱟᱹ ᱫᱟᱲᱮᱭᱟᱜ ᱠᱟᱱ ᱛᱟᱵᱚᱱᱟ᱾ ᱚᱱᱟ ᱫᱚ ᱦᱩᱭᱩᱜ ᱠᱟᱱᱟ ᱤᱭᱩᱨᱤᱭᱟ᱾ ᱛᱟᱨᱯᱚᱨᱮ ᱱᱚᱰᱮ ᱡᱩᱫᱤ ᱱᱚᱣᱟ ᱠᱟᱛᱷᱟᱧ ᱞᱟᱹᱭᱟ ᱛᱟᱵᱚ, ᱥᱟᱨᱚ ᱠᱟᱛᱷᱟ ᱡᱩᱫᱤᱧ ᱞᱟᱹᱭᱟ, ᱱᱚᱣᱟ ᱦᱚᱸ ᱛᱟᱵᱚ ᱵᱮᱸᱜᱟᱲ ᱵᱤᱞᱟᱹᱛᱤ ᱞᱮᱠᱟᱜᱮ, ᱢᱟᱱᱮ, ᱴᱷᱤᱠ ᱨᱮᱴ ᱫᱚ ᱵᱟᱭ ᱛᱟᱦᱮᱱᱟ, ᱚᱠᱟ ᱡᱚᱦᱚᱜ ᱪᱚ ᱠᱚᱢᱚᱜᱼᱟ, ᱚᱠᱟ ᱡᱚᱦᱚᱜ ᱪᱚ ᱰᱷᱮᱨᱚᱜᱼᱟ ᱛᱟᱵᱚ᱾ ᱟᱨ ᱱᱚᱣᱟ DAP ᱦᱩᱭᱩᱜ ᱠᱟᱱᱟ, DAP ᱱᱤᱭᱟᱹ ᱫᱷᱟᱣ ᱛᱟᱵᱚᱧ ᱮᱢ ᱠᱮᱜᱼᱟ ᱛᱤᱱᱟᱹᱜ, 1420, 1420 ᱤᱧ ᱮᱢ ᱠᱮᱜᱼᱟ᱾ ᱟᱨ ᱱᱚᱣᱟ ᱦᱩᱭᱩᱜ ᱠᱟᱱᱟ ᱱᱚᱣᱟ ᱤᱭᱩᱨᱤᱭᱟ, ᱚᱱᱟ ᱤᱭᱩᱨᱤᱭᱟ ᱛᱟᱵᱚᱧ ᱮᱢ ᱠᱮᱜᱼᱟ 320᱾ ᱱᱚᱜᱼᱚ ᱱᱚᱝᱠᱟᱱᱟᱜ ᱛᱟᱵᱚ ᱯᱟᱲᱟᱣᱮᱱᱟ᱾ ᱚᱠᱚᱭ ᱠᱚᱪᱚ ᱦᱟᱸᱜ ᱱᱤᱦᱟᱹᱛ ᱠᱚᱢᱮᱱᱴ ᱠᱟᱛᱮ ᱦᱟᱸᱜ ᱯᱮ ᱠᱩᱞᱤᱧᱟ, ᱟᱫᱚ ᱱᱚᱝᱠᱟ ᱰᱤᱴᱮᱞᱥ ᱤᱧ ᱞᱟᱹᱭᱟᱫ ᱵᱚᱱᱟ᱾ ᱟᱨ ᱵᱷᱤᱰᱤᱭᱳ ᱛᱟᱵᱚ ᱟᱹᱰᱤ ᱡᱤᱞᱤᱧᱚᱜ ᱠᱟᱱᱟ ᱟᱨ ᱟᱹᱰᱤ ᱜᱟᱱ ᱠᱟᱛᱷᱟ ᱫᱚ ᱵᱟᱹᱧ ᱞᱟᱹᱭ ᱵᱚᱱᱟ᱾ ᱵᱟᱹᱨᱩ ᱱᱟᱦᱟᱜ ᱛᱟᱵᱚ ᱠᱚ ᱟᱹᱜᱩ ᱠᱟᱜᱼᱟ ᱯᱟᱞᱮᱱ᱾ ᱦᱮᱸ᱾ ᱦᱳᱭ᱾ ᱚᱱᱛᱮ ᱨᱮ ᱛᱟᱵᱚ ᱵᱟᱹᱦᱩᱭ ᱫᱩᱲᱩᱵ ᱟᱠᱟᱱᱟ, ᱵᱟᱹᱨᱩ ᱱᱟᱦᱟᱜ ᱟᱹᱜᱩ ᱠᱟᱜᱼᱟ ᱟᱨ ᱵᱟᱹᱨᱩ ᱱᱟᱦᱟᱜ ᱤᱧ ᱡᱚᱢ ᱧᱚᱜᱟ᱾ ᱟᱨ ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱨᱟ ᱜᱮ ᱱᱟᱦᱟᱜ ᱤᱧ ᱞᱟᱹᱭᱟᱫ ᱛᱟᱵᱚᱱᱟ᱾ ᱥᱟᱨᱚ ᱫᱟᱢ ᱦᱟᱸᱜ ᱛᱤᱱᱟᱹᱜ ᱵᱟᱲᱟᱭ ᱦᱚᱪᱚ ᱠᱮᱫ ᱵᱚᱱᱟᱹᱧ ᱱᱟᱦᱟᱜ, ᱱᱚᱜᱼᱚ ᱱᱟ ᱠᱟᱛᱷᱟ ᱜᱮ᱾ ᱟᱨ ᱛᱮᱦᱮᱧᱟᱜ ᱵᱷᱤᱰᱤᱭᱳ ᱫᱚ ᱱᱚᱝᱠᱟ ᱫᱷᱟᱨᱟ ᱜᱮ᱾ ᱟᱨ ᱪᱮᱫ ᱞᱮᱠᱟ ᱵᱩᱡᱷᱟᱹᱣ ᱠᱮᱜᱼᱟ ᱛᱮᱦᱮᱧᱟᱜ ᱵᱷᱤᱰᱤᱭᱳ, ᱱᱤᱦᱟᱹᱛ ᱠᱚᱢᱮᱱᱴ ᱠᱟᱛᱮ ᱵᱚ ᱞᱟᱹᱭᱟ᱾ ᱡᱩᱫᱤ ᱪᱮᱱᱮᱞ ᱠᱚ ᱱᱟᱦᱟᱜ ᱵᱚᱱ ᱱᱟᱣᱟ ᱜᱮᱭᱟ, ᱮᱱᱠᱷᱟᱱ ᱵᱚᱱ ᱥᱟᱵᱥᱠᱨᱟᱭᱤᱵ ᱧᱚᱜ ᱠᱟᱜᱼᱟ᱾ ᱟᱨ ᱡᱩᱫᱤ ᱡᱟᱹᱥᱛᱤ ᱠᱷᱚᱱ ᱡᱟᱹᱥᱛᱤ ᱵᱷᱤᱰᱤᱭᱳ ᱵᱮᱥ ᱵᱩᱡᱷᱟᱹᱜᱼᱟ, ᱮᱱᱠᱷᱟᱱ ᱜᱟᱛᱮ ᱠᱚ ᱵᱚᱱ ᱥᱮᱭᱟᱨᱟ᱾ ᱟᱨ ᱱᱚᱝᱠᱟ ᱵᱚᱱ ᱧᱟᱯᱟᱢᱟ ᱱᱟᱦᱟᱜ ᱫᱚᱥᱟᱨ ᱦᱤᱞᱳᱜ ᱫᱚᱥᱟᱨ ᱵᱷᱤᱰᱤᱭᱳ ᱨᱮ᱾ ᱢᱟ ᱛᱚᱵᱮ ᱛᱮᱦᱮᱧᱟᱜ ᱫᱚ ᱤᱱᱠᱟᱹ ᱜᱮ᱾ ᱡᱚᱛᱚ ᱠᱚᱜᱮ ᱤᱧ ᱯᱟᱥᱴᱟ ᱥᱮᱫ ᱠᱷᱚᱱᱟᱜ ᱞᱟᱥᱟᱬᱦᱮᱫ ᱜᱮ ᱜᱚᱰ ᱡᱚᱦᱟᱨ᱾